ᱵᱟᱯᱞᱟ ᱟᱹᱨᱤᱪᱟᱹᱞᱤ᱾ ᱜᱷᱟᱨᱚᱸᱡᱽ ᱵᱮᱱᱟᱣ ᱠᱟᱛᱮ ᱟᱯᱟᱥᱩᱞᱚᱜ ᱟᱨ ᱡᱩᱨᱤᱯᱟᱹᱨᱤ ᱛᱟᱦᱮᱱ ᱞᱟᱹᱜᱤᱫ ᱟᱛᱳ ᱢᱟᱹᱡᱷᱤ ᱢᱟᱯᱟᱡᱤ ᱠᱚᱣᱟᱜ ᱢᱚᱱᱚᱛ ᱧᱟᱢ ᱡᱚᱝ ᱜᱮ ᱵᱟᱯᱞᱟ ᱫᱚ᱾ ᱫᱚᱦᱲᱟᱭ ᱫᱟᱹᱧ, ᱜᱷᱟᱨᱚᱸᱡᱽ ᱵᱮᱱᱟᱣ ᱠᱟᱛᱮ ᱟᱯᱟᱥᱩᱞᱚᱜ ᱟᱨ ᱡᱩᱨᱤᱯᱟᱹᱨᱤ ᱛᱟᱦᱮᱱ ᱞᱟᱹᱜᱤᱫ ᱟᱛᱳ ᱢᱟᱹᱡᱷᱤ ᱢᱟᱯᱟᱡᱤ ᱠᱚᱣᱟᱜ ᱢᱚᱱᱚᱛ ᱧᱟᱢ ᱜᱮ ᱵᱟᱯᱞᱟ ᱫᱚ᱾ ᱫᱷᱟᱨᱟ 14, ᱵᱟᱯᱞᱟ ᱫᱚ ᱵᱟᱨ ᱞᱮᱠᱟᱱᱟ᱾ ᱢᱤᱫ ᱫᱚ ᱥᱟᱨ ᱥᱟᱹᱜᱩᱱ ᱵᱟᱯᱞᱟ ᱟᱨ ᱫᱚᱥᱟᱨ ᱫᱚ ᱠᱚᱸᱰᱮᱞ ᱧᱟᱯᱟᱢ ᱵᱟᱯᱞᱟ᱾ ᱱᱤᱛᱚᱜ ᱵᱚᱱ ᱯᱟᱲᱦᱟᱜᱼᱟ ᱥᱟᱨ ᱥᱟᱹᱜᱩᱱ ᱵᱟᱯᱞᱟ ᱤᱫᱤ ᱠᱟᱛᱮ᱾ ᱡᱟᱦᱟᱸ ᱵᱟᱯᱞᱟ ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱛᱳ ᱢᱟᱹᱡᱷᱤ ᱢᱚᱬᱮ ᱦᱚᱲ ᱠᱚ ᱛᱟᱦᱮᱸ ᱠᱟᱛᱮ ᱥᱟᱨ ᱥᱟᱹᱜᱩᱱᱚᱜᱼᱟ ᱟᱨ ᱦᱩᱭ ᱯᱩᱨᱟᱹᱜ, ᱚᱱᱟᱜᱮ ᱥᱟᱨ ᱥᱟᱹᱜᱩᱱ ᱵᱟᱯᱞᱟ ᱫᱚ᱾ ᱥᱟᱨ ᱥᱟᱹᱜᱩᱱ ᱵᱟᱯᱞᱟ ᱫᱚ ᱟᱹᱰᱤ ᱞᱮᱠᱟ ᱛᱮᱵᱚᱱ ᱥᱟᱹᱛ ᱮᱫᱟ᱾ ᱥᱟᱨ ᱥᱟᱹᱜᱩᱱ ᱵᱟᱯᱞᱟ ᱫᱚ ᱟᱹᱰᱤ ᱞᱮᱠᱟ ᱛᱮᱵᱚᱱ ᱥᱟᱹᱛ ᱮᱫᱟ᱾ ᱪᱮᱫ ᱞᱮᱠᱟ? ᱢᱟᱱᱮ ᱥᱟᱨ ᱥᱟᱹᱜᱩᱱ ᱵᱟᱯᱞᱟ ᱫᱚ ᱛᱤᱱ ᱨᱚᱠᱚᱢᱟ, ᱚᱱᱟᱜᱤᱧ ᱞᱟᱹᱭ ᱛᱟᱵᱚᱱᱟ᱾ ᱯᱟᱲᱦᱟᱣᱮᱫ ᱛᱟᱵᱚᱱᱟᱹᱧ᱾ ᱢᱤᱫ ᱫᱚ ᱦᱩᱭᱩᱜ ᱠᱟᱱᱟ ᱫᱩᱣᱟᱹᱨ ᱵᱟᱯᱞᱟ, ᱵᱟᱨ ᱫᱚ ᱦᱩᱭᱩᱜ ᱠᱟᱱᱟ ᱴᱩᱝᱠᱤ ᱫᱤᱯᱤᱞ, ᱚᱵᱽᱞᱤᱠ ᱨᱮ ᱢᱮᱱᱟᱜᱼᱟ ᱦᱟᱲᱟᱢ ᱵᱟᱹᱨᱭᱟᱹᱛ ᱵᱟᱯᱞᱟ, ᱯᱮ ᱨᱮ ᱢᱮᱱᱟᱜᱼᱟ ᱥᱟᱸᱜᱮ ᱵᱟᱹᱨᱭᱟᱹᱛ ᱵᱟᱯᱞᱟ, ᱯᱩᱱ ᱨᱮ ᱢᱮᱱᱟᱜᱼᱟ ᱥᱩᱛᱩᱜ ᱵᱟᱯᱞᱟ, ᱢᱚᱬᱮ ᱨᱮ ᱢᱮᱱᱟᱜᱼᱟ ᱪᱟᱸᱜᱷᱟ ᱵᱟᱯᱞᱟ, ᱛᱩᱨᱩᱭ ᱨᱮ ᱢᱮᱱᱟᱜᱼᱟ ᱮᱢ ᱵᱚᱞᱚ ᱵᱟᱯᱞᱟ, ᱮᱭᱟᱭ ᱨᱮ ᱢᱮᱱᱟᱜᱼᱟ ᱫᱚᱦᱚ ᱨᱩᱣᱟᱹᱲ ᱵᱟᱯᱞᱟ, ᱤᱨᱟᱹᱞ ᱨᱮ ᱢᱮᱱᱟᱜᱼᱟ ᱜᱷᱟᱹᱨᱫᱤ ᱡᱟᱶᱟᱭ, ᱟᱨᱮ ᱨᱮ ᱢᱮᱱᱟᱜᱼᱟ ᱟᱹᱜᱩ ᱜᱚᱥᱚ᱾ ᱟᱫᱚ ᱱᱚᱣᱟ ᱫᱚ ᱥᱟᱨ ᱥᱟᱹᱜᱩᱱ ᱵᱟᱯᱞᱟ ᱨᱮᱱᱟᱜ ᱵᱷᱟᱜᱽ ᱛᱮᱫ ᱦᱩᱭᱱᱟ᱾ ᱱᱤᱛᱚᱜ ᱫᱚ ᱠᱚᱸᱰᱮᱞ ᱧᱟᱯᱟᱢ ᱵᱟᱯᱞᱟ, ᱚᱱᱟ ᱫᱚ ᱪᱮᱫ ᱠᱟᱱᱟ, ᱪᱮᱫ ᱞᱮᱠᱟᱱᱟ, ᱚᱱᱟ ᱜᱮᱵᱚᱱ ᱯᱟᱲᱦᱟᱣᱟ᱾ ᱡᱟᱦᱟᱸ ᱵᱟᱯᱞᱟ ᱨᱮ ᱫᱩᱞᱟᱹᱲ ᱫᱩᱯᱩᱞᱟᱹᱲ ᱠᱟᱛᱮ ᱟᱹᱠᱤᱱ ᱟᱹᱠᱤᱱ ᱛᱮᱠᱤᱱ ᱧᱟᱯᱟᱢᱟ ᱟᱨ ᱚᱱᱟ ᱛᱟᱭᱚᱢ ᱵᱟᱱᱟᱨ ᱟᱛᱳ ᱢᱟᱹᱡᱷᱤ ᱢᱚᱬᱮ ᱦᱚᱲ ᱠᱚᱛᱮ ᱩᱱᱠᱤᱱᱟᱜ ᱵᱟᱯᱞᱟ ᱠᱟᱹᱢᱤ ᱠᱚ ᱥᱟᱹᱜᱩᱱᱟ, ᱚᱱᱟ ᱵᱟᱯᱞᱟ ᱜᱮ ᱠᱚᱸᱰᱮᱞ ᱧᱟᱯᱟᱢ ᱵᱟᱯᱞᱟ ᱠᱚ ᱢᱮᱛᱟᱜᱼᱟ᱾ ᱤᱱᱟᱹ ᱦᱩᱭᱱᱟ᱾ ᱱᱤᱛᱚᱜ ᱫᱚ ᱫᱷᱟᱨᱟ 15 ᱨᱮ ᱵᱟᱯᱞᱟ ᱫᱚ ᱵᱟᱨ ᱞᱮᱠᱟ ᱛᱮᱵᱚᱱ ᱥᱟᱹᱛᱟ᱾ ᱰᱟᱺᱜᱩᱣᱟᱹ ᱠᱩᱲᱤ ᱜᱤᱫᱽᱨᱟᱹ ᱠᱚ ᱫᱚ ᱤᱛᱩᱫ ᱥᱤᱸᱫᱩᱨ ᱠᱟᱛᱮ ᱵᱚᱱ ᱵᱟᱯᱞᱟ ᱠᱚᱣᱟ ᱟᱨ ᱨᱟᱺᱰᱤ ᱪᱷᱟᱹᱰᱣᱤ ᱠᱚᱫᱚ ᱵᱟᱦᱟ ᱥᱟᱦᱟ ᱠᱟᱛᱮ ᱵᱚᱱ ᱵᱟᱯᱞᱟ ᱠᱚᱣᱟ᱾ ᱟᱪᱪᱷᱟ, ᱱᱤᱛᱚᱜ ᱥᱟᱨ ᱥᱟᱹᱜᱩᱱ ᱵᱟᱯᱞᱟ ᱨᱮᱱᱟᱜ ᱡᱮ ᱱᱚᱜᱼᱚᱭ ᱵᱷᱟᱜᱽ ᱵᱚᱱ ᱞᱟᱹᱭ ᱠᱮᱫ, ᱟᱫᱚ ᱚᱠᱟᱴᱟᱜ ᱚᱠᱟ ᱞᱮᱠᱟ ᱠᱟᱛᱮ ᱵᱚᱱ ᱥᱟᱹᱛᱟ, ᱚᱱᱟᱜᱤᱧ ᱞᱟᱹᱭᱟ᱾ ᱯᱟᱲᱦᱟᱣ ᱛᱟᱵᱚᱱᱟ᱾ ᱥᱟᱨ ᱥᱟᱹᱜᱩᱱ ᱵᱟᱯᱞᱟ ᱨᱮᱱᱟᱜ ᱚᱠᱟ ᱵᱟᱯᱞᱟ ᱚᱠᱟ ᱞᱮᱠᱟ ᱛᱮᱵᱚᱱ ᱥᱟᱹᱛᱟ, ᱚᱱᱟ ᱠᱚᱫᱚ ᱱᱚᱝᱠᱟ᱾ ᱪᱮᱫ ᱞᱮᱠᱟ? 1 ᱱᱚᱢᱵᱚᱨ ᱨᱮᱵᱚᱱ ᱞᱟᱹᱭ ᱠᱟᱫᱟ ᱫᱩᱣᱟᱹᱨ ᱵᱟᱯᱞᱟ᱾ ᱫᱩᱣᱟᱹᱨ ᱵᱟᱯᱞᱟ ᱫᱚ ᱚᱠᱟ ᱞᱮᱠᱟ, ᱚᱱᱟᱜᱮ ᱯᱟᱲᱦᱟᱣ ᱛᱟᱵᱚᱱᱟ᱾ ᱫᱩᱣᱟᱹᱨ ᱵᱟᱯᱞᱟ ᱨᱮᱱᱟᱜ ᱱᱮᱰᱟ ᱫᱚ ᱵᱟᱱᱟᱨ ᱯᱟᱦᱴᱟ ᱢᱟᱹᱡᱷᱤ ᱠᱤᱱ ᱦᱚᱛᱮ ᱛᱮᱜᱮ ᱜᱤᱨᱟᱹ ᱛᱚᱞ ᱠᱟᱛᱮ ᱴᱷᱟᱹᱣᱠᱟᱹᱜᱼᱟ᱾ ᱱᱚᱣᱟ ᱵᱟᱯᱞᱟ ᱨᱮᱫᱚ ᱡᱟᱶᱟᱭ ᱥᱟᱶᱛᱮ ᱨᱟᱹᱦᱤ ᱰᱟᱹᱰᱤ ᱟᱛᱮ ᱛᱩᱢᱫᱟᱜ ᱴᱟᱢᱟᱠ ᱨᱟᱹᱥᱠᱟᱹ ᱨᱚᱢᱚᱡᱽ ᱛᱮ ᱵᱟᱹᱨᱭᱟᱹᱛ ᱛᱟᱠᱚ ᱵᱟᱹᱦᱩ ᱚᱲᱟᱜ ᱠᱚ ᱥᱮᱴᱮᱨᱚᱜᱼᱟ᱾ ᱚᱸᱰᱮ ᱜᱮ ᱤᱛᱩᱫ ᱥᱤᱸᱫᱩᱨ ᱥᱮ ᱵᱟᱯᱞᱟ ᱠᱟᱹᱢᱤ ᱫᱚ ᱦᱩᱭᱩᱜᱼᱟ᱾ ᱵᱟᱹᱨᱭᱟᱹᱛ ᱠᱚᱫᱚ ᱜᱚᱱᱚᱝ ᱯᱚᱱ ᱨᱮᱱᱟᱜ ᱥᱟᱱᱟᱢᱟᱜ ᱠᱚ ᱤᱫᱤ ᱛᱚᱨᱟ ᱠᱟᱜᱼᱟ ᱟᱨ ᱤᱛᱩᱫ ᱥᱤᱸᱫᱩᱨ ᱛᱟᱭᱚᱢ ᱚᱱᱟ ᱠᱚᱫᱚ ᱵᱟᱱᱟᱨ ᱢᱟᱹᱡᱷᱤ ᱢᱟᱰᱣᱟ ᱨᱮ ᱫᱩᱲᱩᱵ ᱢᱤᱫ ᱠᱟᱛᱮ ᱠᱤᱱ ᱮᱯᱮᱢ ᱪᱟᱯᱟᱞᱟ᱾ ᱱᱤᱭᱟᱹ ᱨᱮᱫᱚ ᱦᱩᱭᱩᱜ ᱠᱟᱱᱟ ᱴᱩᱝᱠᱤ ᱫᱤᱯᱤᱞ ᱵᱟᱯᱞᱟ ᱵᱚᱱ ᱯᱟᱲᱦᱟᱜᱼᱟ, ᱥᱮ ᱴᱩᱝᱠᱤ ᱫᱤᱯᱤᱞ ᱚᱵᱽᱞᱤᱠ ᱨᱮ ᱢᱮᱱᱟᱜᱼᱟ ᱦᱟᱲᱟᱢ ᱵᱟᱹᱨᱭᱟᱹᱛ ᱵᱟᱯᱞᱟ᱾ ᱚᱱᱟ ᱫᱚ ᱪᱮᱫ ᱞᱮᱠᱟ, ᱚᱱᱟ ᱜᱮᱵᱚᱱ ᱯᱟᱲᱦᱟᱜᱼᱟ᱾ ᱴᱩᱝᱠᱤ ᱫᱤᱯᱤᱞ ᱥᱮ ᱦᱟᱲᱟᱢ ᱵᱟᱹᱨᱭᱟᱹᱛ ᱵᱟᱯᱞᱟ ᱫᱚ ᱵᱟᱱᱟᱨ ᱯᱟᱦᱴᱟ ᱢᱟᱹᱡᱷᱤ ᱠᱤᱱ ᱜᱟᱯᱟᱞᱢᱟᱨᱟᱣ ᱢᱤᱫ ᱠᱟᱛᱮ ᱠᱤᱱ ᱱᱮᱰᱟ ᱜᱚᱴᱟᱭᱟ᱾ ᱱᱚᱣᱟ ᱵᱟᱯᱞᱟ ᱨᱮᱫᱚ ᱡᱟᱶᱟᱭ ᱠᱚᱲᱟ ᱫᱚ ᱵᱟᱹᱨᱭᱟᱹᱛ ᱠᱚ ᱥᱟᱶᱛᱮ ᱫᱚ ᱵᱟᱹᱦᱩ ᱚᱲᱟᱜ ᱫᱚ ᱵᱟᱭ ᱪᱟᱞᱟᱜᱼᱟ᱾ ᱫᱟᱭᱟ ᱠᱟᱛᱮ ᱢᱟᱭᱠᱨᱳᱯᱷᱳᱱ ᱤᱭᱟᱹ ᱠᱚᱫᱚ ᱠᱟᱹᱴᱤᱡ ᱥᱟᱣᱩᱱᱰ ᱠᱚᱢ ᱛᱟᱵᱮᱱ ᱯᱮ᱾ ᱱᱚᱣᱟᱧ ᱫᱚᱦᱲᱟᱭᱮᱫ ᱛᱟᱵᱚᱱᱟ, ᱴᱩᱝᱠᱤ ᱫᱤᱯᱤᱞ ᱥᱮ ᱦᱟᱲᱟᱢ ᱵᱟᱹᱨᱭᱟᱹᱛ ᱵᱟᱯᱞᱟ᱾ ᱴᱩᱝᱠᱤ ᱫᱤᱯᱤᱞ ᱚᱵᱽᱞᱤᱠ ᱦᱟᱲᱟᱢ ᱵᱟᱹᱨᱭᱟᱹᱛ ᱵᱟᱯᱞᱟ ᱫᱚ ᱵᱟᱱᱟᱨ ᱯᱟᱦᱴᱟ ᱢᱟᱹᱡᱷᱤ ᱠᱤᱱ ᱜᱟᱯᱟᱞᱢᱟᱨᱟᱣ ᱢᱤᱫ ᱠᱟᱛᱮ ᱠᱤᱱ ᱜᱚᱴᱟᱭᱟ, ᱱᱮᱰᱟ ᱜᱚᱴᱟᱭᱟ᱾ ᱱᱚᱣᱟ ᱵᱟᱯᱞᱟ ᱨᱮᱫᱚ ᱡᱟᱶᱟᱭ ᱠᱚᱲᱟ ᱫᱚ ᱵᱟᱹᱨᱭᱟᱹᱛ ᱠᱚ ᱥᱟᱶ ᱛᱮᱫᱚ ᱵᱟᱹᱦᱩ ᱚᱲᱟᱜ ᱫᱚ ᱵᱟᱭ ᱪᱟᱞᱟᱜᱼᱟ᱾ ᱵᱟᱹᱨᱭᱟᱹᱛ ᱠᱚᱦᱚᱸ ᱞᱮᱠᱷᱟ ᱥᱤᱫ ᱜᱮᱠᱚ ᱪᱟᱞᱟᱜᱼᱟ᱾ ᱛᱩᱢᱫᱟᱜ ᱴᱟᱢᱟᱠ ᱠᱚᱫᱚ ᱵᱟᱠᱚ ᱤᱫᱤᱭᱟ᱾ ᱵᱟᱹᱦᱩ ᱚᱲᱟᱜ ᱨᱮ ᱤᱛᱩᱫ ᱥᱤᱸᱫᱩᱨ ᱫᱚ ᱵᱟᱝ ᱦᱩᱭᱩᱜᱼᱟ᱾ ᱵᱟᱹᱦᱩᱣᱟᱜ ᱚᱲᱟᱜ ᱨᱮ ᱤᱛᱩᱫ ᱥᱤᱸᱫᱩᱨ ᱫᱚ ᱵᱟᱝ ᱦᱩᱭᱩᱜᱼᱟ᱾ ᱩᱱ ᱨᱮᱫᱚ ᱜᱚᱱᱚᱝ ᱯᱚᱱ ᱦᱚᱸ ᱵᱟᱠᱚ ᱮᱯᱮᱢ ᱪᱟᱯᱟᱞᱟ᱾ ᱵᱟᱹᱦᱩ ᱫᱚ ᱵᱟᱹᱨᱭᱟᱹᱛ ᱠᱚᱜᱮ ᱠᱚ ᱟᱹᱜᱩᱭᱮᱭᱟ᱾ ᱤᱛᱩᱫ ᱥᱤᱸᱫᱩᱨ ᱠᱟᱹᱢᱤ ᱫᱚ ᱠᱚᱲᱟ ᱚᱲᱟᱜ ᱨᱮᱜᱮ ᱦᱩᱭᱩᱜᱼᱟ᱾ ᱜᱚᱱᱚᱝ ᱯᱚᱱ ᱮᱯᱮᱢ ᱪᱟᱯᱟᱞ ᱫᱚ ᱱᱮᱰᱟ ᱜᱚᱴᱟ ᱠᱟᱛᱮ ᱛᱟᱭᱚᱢ ᱛᱮᱠᱚ ᱮᱯᱮᱢ ᱪᱟᱯᱟᱞᱟ᱾ ᱱᱚᱣᱟ ᱫᱚ ᱴᱩᱝᱠᱤ ᱫᱤᱯᱤᱞ ᱥᱮ ᱦᱟᱲᱟᱢ ᱵᱟᱹᱨᱭᱟᱹᱛ ᱵᱟᱯᱞᱟ ᱪᱟᱞᱟᱜᱼᱟ᱾ ᱱᱤᱛᱚᱜ ᱫᱚ ᱦᱩᱭᱩᱜ ᱠᱟᱱᱟ ᱥᱟᱸᱜᱮ ᱵᱟᱹᱨᱭᱟᱹᱛ ᱵᱟᱯᱞᱟ᱾ ᱥᱟᱸᱜᱮ ᱵᱟᱹᱨᱭᱟᱹᱛ ᱵᱟᱯᱞᱟ ᱨᱮᱫᱚ ᱧᱮᱞ ᱧᱮᱯᱮᱞ, ᱥᱟᱨ ᱥᱟᱹᱜᱩᱱ ᱮᱢᱟᱱ ᱠᱟᱹᱢᱤ ᱠᱚᱫᱚ ᱫᱩᱣᱟᱹᱨ ᱵᱟᱯᱞᱟ ᱞᱮᱠᱟᱜᱮ ᱦᱩᱭᱩᱜᱼᱟ᱾ ᱵᱟᱹᱨᱭᱟᱹᱛ ᱠᱚᱫᱚ ᱛᱩᱢᱫᱟᱜ ᱴᱟᱢᱟᱠ ᱨᱟᱹᱦᱤ ᱰᱟᱹᱰᱤ ᱟᱛᱮ ᱠᱚ ᱥᱮᱴᱮᱨᱚᱜᱼᱟ᱾ ᱡᱟᱶᱟᱭ ᱠᱚᱲᱟ ᱫᱚ ᱵᱟᱭ ᱥᱮᱱᱚᱜᱼᱟ᱾ ᱵᱟᱹᱨᱭᱟᱹᱛ ᱠᱚ ᱫᱟᱨᱟᱢ ᱫᱟᱜ ᱮᱢᱟᱱ ᱠᱚᱫᱚ ᱦᱩᱭᱩᱜᱼᱟ᱾ ᱵᱟᱹᱨᱭᱟᱹᱛ ᱠᱚᱜᱮ ᱜᱚᱱᱚᱝ ᱯᱚᱱ ᱠᱚᱫᱚ ᱠᱚ ᱤᱫᱤ ᱛᱚᱨᱟ ᱠᱟᱜᱼᱟ ᱟᱨ ᱵᱟᱹᱦᱩ ᱚᱲᱟᱜ ᱨᱮᱜᱮ ᱵᱟᱱᱟᱨ ᱢᱟᱹᱡᱷᱤ ᱠᱤᱱ ᱢᱟᱰᱣᱟ ᱨᱮ ᱫᱩᱲᱩᱵ ᱢᱤᱫ ᱠᱟᱛᱮ ᱜᱚᱱᱚᱝ ᱯᱚᱱ ᱫᱚᱠᱚ ᱮᱯᱮᱢ ᱪᱟᱯᱟᱞᱟ᱾ ᱤᱠᱷᱟᱹᱱ ᱛᱟᱭᱚᱢ ᱫᱚ ᱵᱟᱹᱦᱩ ᱠᱩᱲᱤ ᱫᱚ ᱥᱟᱯᱲᱟᱣ ᱮᱭᱟ ᱠᱚ ᱟᱨ ᱵᱟᱦᱧᱟᱨ ᱨᱮ ᱦᱮᱢᱮ ᱚᱰᱚᱠᱮᱭᱟ ᱟᱨ ᱵᱤᱫᱟᱹᱭ ᱠᱚᱣᱟ ᱠᱚ᱾ ᱤᱛᱩᱫ ᱥᱤᱸᱫᱩᱨ ᱠᱟᱹᱢᱤ ᱠᱚᱫᱚ ᱡᱟᱶᱟᱭ ᱠᱚᱲᱟ ᱚᱲᱟᱜ ᱨᱮᱜᱮ ᱦᱩᱭᱩᱜᱼᱟ᱾ ᱛᱟᱨᱯᱚᱨᱮ ᱵᱚᱱ ᱯᱟᱲᱦᱟᱜᱼᱟ ᱥᱩᱛᱩᱜ ᱵᱟᱯᱞᱟ᱾ ᱥᱩᱛᱩᱜ ᱵᱟᱯᱞᱟ ᱪᱮᱫ ᱠᱟᱱᱟ? ᱥᱩᱛᱩᱜ ᱵᱟᱯᱞᱟ ᱨᱮᱫᱚ ᱡᱟᱶᱟᱭ ᱠᱚᱲᱟ ᱥᱟᱶᱛᱮ ᱞᱮᱠᱷᱟ ᱥᱤᱫ ᱵᱟᱹᱨᱭᱟᱹᱛ ᱠᱚ ᱪᱟᱞᱟᱜᱼᱟ᱾ ᱱᱚᱣᱟ ᱵᱟᱯᱞᱟ ᱨᱮ ᱫᱚ ᱵᱟᱹᱨᱭᱟᱹᱛ ᱫᱟᱨᱟᱢ ᱫᱟᱜ ᱮᱢᱟᱱ ᱠᱚᱫᱚ ᱵᱟᱭ ᱦᱩᱭᱩᱜᱼᱟ᱾ ᱵᱟᱹᱨᱭᱟᱹᱛ ᱠᱚ ᱢᱟᱹᱡᱷᱤ ᱚᱲᱟᱜ ᱠᱚ ᱥᱮᱴᱮᱨᱚᱜᱼᱟ ᱟᱨ ᱢᱟᱹᱡᱷᱤ ᱵᱟᱵᱟ ᱫᱚ ᱩᱱᱠᱩ ᱫᱚ ᱠᱩᱲᱤ ᱚᱲᱟᱜ ᱮ ᱟᱹᱭᱩᱨ ᱤᱫᱤ ᱠᱚᱣᱟ᱾ ᱜᱚᱱᱚᱝ ᱯᱚᱝ ᱵᱟᱝ ᱠᱚ ᱮᱯᱮᱢ ᱪᱟᱯᱟᱞᱟ, ᱚᱡᱚᱜ ᱡᱟᱯᱟᱜ ᱦᱚᱸ ᱵᱟᱝ ᱦᱩᱭᱩᱜᱼᱟ᱾ ᱠᱩᱲᱤ ᱜᱤᱫᱽᱨᱟᱹ ᱥᱟᱯᱲᱟᱣ ᱧᱚᱜ ᱠᱟᱛᱮ ᱢᱟᱹᱡᱷᱤ ᱠᱚ ᱵᱟᱹᱨᱭᱟᱹᱛ ᱠᱚᱲᱟ, ᱵᱟᱹᱨᱭᱟᱹᱛ ᱠᱚ ᱜᱚᱸᱰ ᱟᱠᱚ ᱞᱟᱹᱜᱤᱫ ᱮ ᱚᱰᱚᱠᱮᱭᱟ ᱠᱚ᱾ ᱠᱩᱲᱤ ᱜᱤᱫᱽᱨᱟᱹ ᱥᱟᱯᱲᱟᱣ ᱧᱚᱜ ᱠᱟᱛᱮ ᱵᱟᱹᱨᱭᱟᱹᱛ ᱠᱚ ᱢᱟᱹᱡᱷᱤ ᱠᱚ ᱜᱚᱸᱰ ᱮ ᱩᱰᱩᱠᱮᱭᱟ ᱠᱚ᱾ ᱩᱱ ᱨᱮᱜᱮ ᱡᱟᱶᱟᱭ ᱠᱚᱲᱟ ᱫᱚ ᱟᱫᱚ ᱩᱱᱤ ᱫᱚ ᱥᱟᱵ ᱧᱚᱜ ᱟᱭᱟ᱾ ᱤᱱᱟᱹ ᱛᱟᱭᱚᱢ ᱫᱚ ᱟᱫᱚ ᱥᱟᱡᱟᱣ ᱥᱟᱯᱲᱟᱣ ᱠᱟᱛᱮ ᱠᱚ ᱥᱤᱸᱫᱩᱨ ᱠᱚᱣᱟ᱾ ᱥᱟᱸᱜᱷᱟ ᱵᱟᱯᱞᱟ᱾ ᱱᱤᱛᱚᱜ ᱫᱚ ᱥᱟᱸᱜᱷᱟ ᱵᱟᱯᱞᱟ ᱵᱚᱱ ᱯᱟᱲᱦᱟᱜᱼᱟ᱾ ᱠᱩᱲᱤ ᱜᱤᱫᱽᱨᱟᱹ ᱠᱚ ᱪᱷᱟᱹᱰᱣᱤ ᱞᱮᱱᱠᱷᱟᱱ ᱥᱮ ᱨᱟᱺᱰᱤ ᱞᱮᱱᱠᱷᱟᱱ ᱩᱱᱠᱩ ᱟᱨᱦᱚᱸ ᱠᱚ ᱵᱟᱯᱞᱟ ᱠᱚ ᱨᱮᱱᱟᱜ ᱜᱮ ᱥᱟᱸᱜᱷᱟ ᱵᱟᱯᱞᱟ ᱠᱚ ᱢᱮᱛᱟᱜᱼᱟ᱾ ᱥᱟᱸᱜᱷᱟ ᱵᱟᱯᱞᱟ ᱨᱮ ᱥᱟᱨ ᱥᱟᱹᱜᱩᱱ ᱦᱚᱨᱚᱜ ᱪᱤᱱᱦᱟᱹ ᱮᱢᱟᱱ ᱠᱟᱹᱢᱤ ᱫᱚ ᱵᱟᱝ ᱦᱩᱭᱩᱜᱼᱟ᱾ ᱱᱚᱣᱟ ᱫᱚ ᱧᱮᱞ ᱧᱮᱯᱮᱞ ᱟᱨ ᱜᱟᱯᱟᱞ ᱢᱟᱨᱟᱣ ᱢᱤᱫ ᱠᱟᱛᱮ ᱜᱮ ᱦᱩᱭᱩᱜᱼᱟ᱾ ᱱᱩᱠᱩ ᱫᱚ ᱵᱟᱝ ᱤᱛᱩᱫ ᱥᱤᱸᱫᱩᱨ ᱠᱚᱣᱟ ᱠᱚ, ᱱᱩᱠᱩ ᱫᱚ ᱵᱟᱦᱟ ᱥᱟᱦᱟ ᱠᱚᱣᱟ ᱠᱚ᱾ ᱱᱩᱠᱩ ᱫᱚ ᱤᱛᱩᱫ ᱥᱤᱸᱫᱩᱨ ᱵᱟᱝ ᱦᱩᱭᱩᱜᱼᱟ, ᱱᱩᱠᱩ ᱫᱚᱠᱚ ᱵᱟᱦᱟ ᱥᱟᱦᱟ ᱠᱚᱣᱟ᱾ ᱮᱢ ᱵᱚᱞᱚ ᱵᱟᱯᱞᱟ, ᱡᱟᱦᱟᱸ ᱨᱮ ᱠᱩᱲᱤ ᱜᱤᱫᱽᱨᱟᱹ ᱠᱚ ᱡᱟᱶᱟᱭ ᱟᱠᱟᱫᱮ, ᱩᱱᱤ ᱠᱩᱲᱤ ᱜᱤᱫᱽᱨᱟᱹ ᱜᱚᱡ ᱜᱩᱨ ᱮᱱᱠᱷᱟᱱ ᱟᱨ ᱵᱟᱝ ᱩᱱᱤ ᱠᱩᱲᱤ ᱜᱤᱫᱽᱨᱟᱹ ᱨᱮᱱ ᱜᱤᱫᱽᱨᱟᱹ ᱯᱤᱫᱽᱨᱟᱹ ᱵᱟᱠᱚ ᱦᱩᱭ ᱞᱮᱱᱠᱷᱟᱱ ᱜᱟᱱᱚᱜ ᱥᱟᱡᱚᱜ ᱠᱚ ᱮᱢ ᱵᱚᱞᱚ ᱠᱚᱣᱟ᱾ ᱚᱱᱟᱜᱮ ᱮᱢ ᱵᱚᱞᱚ ᱵᱟᱯᱞᱟ ᱫᱚ᱾ ᱮᱢ ᱵᱚᱞᱚ ᱵᱟᱯᱞᱟ ᱫᱚ ᱵᱟᱱᱟᱨ ᱯᱟᱦᱴᱟ ᱢᱟᱹᱡᱷᱤ ᱵᱟᱵᱟ ᱟᱨ ᱜᱟᱹᱞᱤᱢ ᱠᱚ ᱜᱟᱞᱢᱟᱨᱟᱣ ᱠᱟᱛᱮ ᱠᱚ ᱠᱟᱹᱢᱤᱭᱟ᱾ ᱱᱤᱛᱚᱜ ᱫᱚᱵᱚᱱ ᱯᱟᱲᱦᱟᱜᱼᱟ ᱫᱚᱦᱚ ᱨᱩᱣᱟᱹᱲ ᱵᱟᱯᱞᱟ᱾ ᱫᱟᱫᱟ ᱛᱮᱫ ᱮ ᱜᱚᱡ ᱜᱩᱨ ᱞᱮᱱᱠᱷᱟᱱ, ᱢᱮᱱᱫᱚ ᱦᱤᱞᱤ ᱛᱮᱫ ᱮᱨᱟᱭ ᱨᱟᱺᱰᱤ ᱞᱮᱱᱠᱷᱟᱱ, ᱵᱚᱠᱚᱛ ᱠᱚᱲᱟ ᱦᱤᱞᱤ ᱮᱨᱟᱭ ᱫᱚᱦᱚ ᱨᱩᱣᱟᱹᱲ ᱞᱮᱠᱷᱟᱱ, ᱚᱱᱟᱜᱮ ᱫᱚᱦᱚ ᱨᱩᱣᱟᱹᱲ ᱵᱟᱯᱞᱟ ᱠᱚ ᱢᱮᱛᱟᱜᱼᱟ᱾ ᱱᱚᱣᱟ ᱵᱟᱯᱞᱟ ᱨᱮᱫᱚ ᱚᱲᱟᱜ ᱦᱚᱲ ᱠᱚ ᱟᱨ ᱢᱟᱹᱡᱷᱤ ᱠᱚᱛᱮ ᱩᱱᱠᱤᱱ ᱠᱩᱞᱤ ᱵᱩᱡᱷᱟᱹᱣ ᱠᱤᱱᱟ ᱟᱨ ᱵᱟᱦᱟ ᱥᱟᱦᱟ ᱠᱟᱹᱠᱤᱱᱟ ᱠᱚ᱾ ᱛᱟᱨᱯᱚᱨᱮ ᱵᱚᱱ ᱯᱟᱲᱦᱟᱜᱼᱟ ᱠᱷᱟᱹᱨᱫᱤ ᱡᱟᱶᱟᱭ᱾ ᱡᱟᱦᱟᱸᱭ ᱦᱚᱲ ᱨᱤᱱ ᱮᱠᱮᱱ ᱠᱩᱲᱤ ᱜᱤᱫᱽᱨᱟᱹ ᱜᱮᱛᱟᱭ, ᱩᱱᱤ ᱫᱚ ᱢᱤᱫᱴᱟᱝ ᱠᱩᱲᱤ ᱞᱟᱹᱜᱤᱫ ᱜᱷᱟᱹᱨᱫᱤ ᱡᱟᱶᱟᱭ ᱟᱹᱜᱩ ᱫᱟᱲᱮᱭᱟᱠᱚᱣᱟ᱾ ᱜᱷᱟᱹᱨᱫᱤ ᱡᱟᱶᱟᱭ ᱟᱹᱜᱩ ᱞᱟᱦᱟ ᱩᱱᱤ ᱫᱚ ᱱᱟᱹᱭᱦᱟᱨ ᱨᱮᱱ ᱦᱚᱲ ᱠᱚ ᱥᱟᱶ ᱟᱨ ᱟᱡ ᱨᱮᱱ ᱵᱚᱭᱦᱟ ᱟᱨ ᱵᱷᱟᱭᱟᱛ ᱠᱚ ᱥᱟᱶᱛᱮ ᱜᱟᱯᱟᱞ ᱢᱟᱨᱟᱣ ᱢᱤᱫᱚᱜᱼᱟᱭ᱾ ᱟᱞᱚᱯᱮ ᱨᱚᱲ ᱛᱟᱵᱚᱱᱟ ᱵᱷᱤᱛᱨᱤ ᱨᱮᱫᱚ᱾ ᱜᱷᱟᱹᱨᱫᱤ ᱡᱟᱶᱟᱭ ᱟᱹᱜᱩ ᱨᱮᱫᱚ ᱠᱩᱲᱤ ᱜᱤᱫᱽᱨᱟᱹ ᱧᱩᱛᱩᱢ ᱛᱮ ᱛᱤᱱᱟᱹᱜ ᱦᱟᱥᱟᱭ ᱮᱢᱟᱭᱟ, ᱱᱚᱣᱟ ᱦᱚᱸ ᱵᱩᱴᱟᱹ ᱵᱩᱴᱟᱹ ᱠᱚ ᱨᱚᱲ ᱢᱤᱫᱟ᱾ ᱠᱩᱲᱤ ᱜᱤᱫᱽᱨᱟᱹ ᱦᱟᱥᱟᱭ ᱮᱢᱟᱭ ᱨᱮᱦᱚᱸ ᱵᱚᱭᱦᱟ ᱠᱚ ᱥᱮ ᱵᱷᱟᱭᱟᱛ ᱠᱚ ᱞᱟᱹᱜᱤᱫ ᱦᱟᱥᱟ ᱫᱚᱠᱚ ᱥᱟᱨᱮᱡ ᱠᱟᱜᱼᱟ᱾ ᱛᱟᱨᱯᱚᱨᱮ ᱵᱚᱱ ᱯᱟᱲᱦᱟᱜᱼᱟ ᱟᱹᱜᱩ ᱜᱚᱥᱚ᱾ ᱧᱮᱞ ᱧᱮᱯᱮᱞ, ᱥᱟᱨ ᱥᱟᱹᱜᱩᱱ, ᱦᱚᱨᱚᱜ ᱪᱤᱱᱦᱟᱹ ᱱᱟᱯᱟᱭ ᱞᱮᱠᱟᱛᱮ ᱦᱩᱭ ᱯᱩᱨᱟᱹᱣ ᱛᱟᱭᱚᱢ, ᱡᱟᱦᱟᱸ ᱵᱟᱝ ᱡᱟᱦᱟᱸ ᱦᱚᱛᱮᱛᱮ ᱵᱟᱯᱞᱟ ᱯᱚᱞᱚᱢᱚᱜ ᱠᱟᱱ ᱠᱷᱟᱱ, ᱚᱱᱟ ᱚᱠᱛᱚ ᱨᱮ ᱵᱟᱱᱟᱨ ᱯᱟᱦᱴᱟ ᱜᱟᱞᱢᱟᱨᱟᱣ ᱢᱤᱫ ᱠᱟᱛᱮ ᱵᱟᱹᱦᱩ ᱠᱩᱲᱤ ᱠᱚ ᱡᱟᱶᱟᱭ ᱚᱲᱟᱜ ᱠᱚ ᱟᱹᱜᱩᱭᱟ᱾ ᱚᱱᱟᱜᱮ ᱟᱹᱜᱩ ᱜᱚᱥᱚ ᱵᱟᱯᱞᱟ ᱠᱚ ᱢᱮᱛᱟᱜᱼᱟ᱾ ᱟᱨ ᱵᱟᱯᱞᱟ ᱨᱮᱱᱟᱜ ᱠᱟᱹᱢᱤ ᱠᱚᱫᱚ ᱚᱠᱛᱚ ᱞᱮᱠᱟᱛᱮ ᱠᱟᱹᱢᱤ ᱯᱩᱨᱟᱹᱜᱼᱟ᱾ ᱱᱚᱣᱟ ᱵᱟᱯᱞᱟ ᱨᱮᱫᱚ ᱤᱛᱩᱫ ᱥᱤᱸᱫᱩᱨ ᱥᱮ ᱵᱟᱦᱟ ᱥᱟᱶᱟ ᱟᱨ ᱜᱚᱱᱚᱝ ᱯᱚᱱ ᱮᱯᱮᱢ ᱪᱟᱯᱟᱞ ᱦᱚᱸ ᱛᱟᱭᱚᱢ ᱛᱮ ᱱᱮᱰᱟ ᱜᱚᱸᱰᱟ ᱠᱟᱛᱮ ᱜᱮ ᱠᱟᱹᱢᱤ᱾ ᱱᱚᱰᱟ ᱚᱱᱟ ᱫᱚᱵᱚᱱ ᱯᱟᱲᱦᱟᱣ ᱪᱟᱵᱟ ᱠᱮᱫᱟ᱾ ᱟᱫᱚ ᱵᱟᱯᱞᱟ ᱨᱮᱱᱟᱜ ᱢᱩᱬᱩᱫ ᱠᱟᱛᱷᱟ ᱵᱚᱱ ᱯᱟᱲᱦᱟᱜᱼᱟ᱾ 1 ᱱᱚᱢᱵᱚᱨ ᱨᱮᱱᱟᱜ ᱵᱟᱯᱞᱟ ᱨᱮᱱᱟᱜ ᱢᱩᱬᱩᱫ ᱠᱟᱛᱷᱟ ᱨᱮ, ᱥᱟᱱᱛᱟᱲ ᱠᱚᱫᱚ ᱢᱤᱫ ᱯᱟᱹᱨᱤᱥ ᱨᱮᱫᱚ ᱵᱟᱝ ᱠᱚ ᱵᱟᱯᱞᱟᱜᱼᱟ᱾ 2 ᱫᱚ ᱢᱮᱱᱟᱜᱼᱟ, ᱡᱟᱦᱟᱸᱭ ᱮᱸᱜᱟᱛ ᱟᱯᱟᱛ ᱨᱮᱱ ᱯᱳᱭᱞᱳ ᱛᱮ ᱡᱟᱱᱟᱢ ᱟᱠᱟᱱ ᱜᱤᱫᱽᱨᱟᱹ ᱫᱚ ᱠᱚᱲᱟ ᱜᱤᱫᱽᱨᱟᱹ ᱠᱷᱟᱱ ᱡᱷᱮᱸᱴ ᱵᱮᱴᱟ ᱵᱚᱱ ᱢᱮᱛᱟ ᱠᱚᱣᱟ ᱟᱨ ᱠᱩᱲᱤ ᱜᱤᱫᱽᱨᱟᱹ ᱠᱷᱟᱱ ᱫᱚ ᱡᱷᱮᱸᱴ ᱵᱤᱴᱤ ᱵᱚᱱ ᱢᱮᱛᱟ ᱠᱚᱣᱟ᱾ ᱱᱚᱜᱼᱚᱭ ᱱᱚᱝᱠᱟᱱ ᱡᱷᱮᱸᱴ ᱵᱮᱴᱟ ᱡᱷᱮᱸᱴ ᱵᱤᱴᱤ ᱠᱤᱱ ᱫᱚ ᱵᱟᱝ ᱵᱚᱱ ᱵᱟᱯᱞᱟ ᱠᱚᱣᱟ᱾ ᱛᱮᱥᱟᱨ ᱨᱮ ᱠᱟᱱᱟ, ᱵᱟᱯᱞᱟ ᱨᱮᱱᱟᱜ ᱠᱟᱛᱷᱟ ᱫᱚ ᱠᱚᱲᱟ ᱯᱟᱦᱴᱟ ᱠᱷᱚᱱ ᱜᱮ ᱮᱛᱚᱦᱚᱵᱚᱜᱼᱟ᱾ ᱢᱮᱱᱫᱚ ᱵᱟᱹᱦᱩ ᱜᱮᱵᱚᱱ ᱯᱟᱸᱡᱟ ᱠᱚᱣᱟ, ᱡᱟᱶᱟᱭ ᱫᱚ ᱵᱟᱝ ᱵᱚᱱ ᱯᱟᱸᱡᱟ ᱠᱚᱣᱟ᱾ ᱛᱟᱨᱯᱚᱨᱮ ᱢᱮᱱᱟᱜᱼᱟ, ᱵᱟᱯᱞᱟ ᱨᱮᱱ ᱡᱚᱛᱚ ᱠᱟᱹᱢᱤ ᱢᱚᱬᱮ ᱦᱚᱲ ᱦᱚᱛᱮ ᱛᱮᱜᱮ ᱥᱟᱹᱜᱩᱱᱚᱜᱼᱟ᱾ ᱵᱟᱯᱞᱟ ᱨᱮᱱᱟᱜ ᱡᱚᱛᱚ ᱠᱟᱹᱢᱤ ᱢᱟᱹᱡᱷᱤ ᱢᱚᱬᱮ ᱦᱚᱲ ᱦᱚᱛᱮ ᱛᱮᱜᱮ ᱥᱟᱹᱜᱩᱱᱚᱜᱼᱟ᱾ ᱛᱟᱨᱯᱚᱨᱮ ᱡᱚᱛᱚ ᱞᱮᱠᱟᱱᱟᱜ ᱵᱟᱯᱞᱟ ᱨᱮᱜᱮ ᱡᱟᱝ ᱯᱟᱸᱡᱟ, ᱤᱫᱤ ᱟᱹᱜᱩ ᱨᱩᱣᱟᱹᱲ ᱫᱚᱠᱤᱱ ᱛᱟᱦᱮᱱ ᱜᱮᱭᱟ᱾ ᱠᱚᱸᱰᱮᱞ ᱧᱟᱯᱟᱢ ᱨᱮᱫᱚ ᱯᱟᱸᱡᱟ ᱴᱷᱮᱥᱟᱣ ᱫᱚ ᱞᱟᱹᱠᱛᱤ ᱠᱟᱱ ᱜᱮᱭᱟ᱾ ᱚᱱᱟ ᱛᱟᱭᱚᱢ ᱡᱚᱛᱚ ᱞᱮᱠᱟᱱᱟᱜ ᱥᱟᱨ ᱥᱟᱹᱜᱩᱱ ᱵᱟᱯᱞᱟ ᱨᱮᱜᱮ ᱨᱟᱭᱵᱟᱨᱤᱡ ᱫᱚᱭ ᱛᱟᱦᱮᱱ ᱜᱮᱭᱟ᱾ ᱚᱱᱟ ᱛᱟᱭᱚᱢ ᱥᱟᱱᱛᱟᱲ ᱠᱚᱫᱚ ᱠᱩᱲᱤ ᱜᱚᱱᱚᱝ ᱜᱮᱵᱚᱱ ᱮᱢᱟ, ᱠᱚᱲᱟ ᱜᱚᱱᱚᱝ ᱫᱚ ᱵᱟᱹᱱᱩᱜᱼᱟ᱾ ᱚᱱᱟ ᱛᱟᱭᱚᱢ ᱠᱩᱲᱤ ᱜᱤᱫᱽᱨᱟᱹ ᱵᱤᱫᱟᱹᱭ ᱦᱚᱸ ᱟᱨ ᱵᱟᱹᱦᱩ ᱟᱛᱟᱝ ᱦᱚᱸ ᱢᱟᱹᱡᱷᱤ ᱦᱚᱛᱮ ᱛᱮᱜᱮ ᱦᱩᱭᱩᱜᱼᱟ᱾ ᱚᱱᱟ ᱛᱟᱭᱚᱢ ᱵᱟᱹᱨᱭᱟᱹᱛ ᱠᱚ ᱫᱟᱨᱟᱢ ᱟᱨ ᱠᱩᱲᱤ ᱜᱤᱫᱽᱨᱟᱹ ᱵᱤᱫᱟᱹᱭ ᱫᱚ ᱢᱟᱹᱡᱷᱤ ᱛᱷᱟᱱ ᱠᱷᱚᱱ ᱜᱮ ᱦᱩᱭᱩᱜᱼᱟ᱾ ᱚᱱᱟ ᱛᱟᱭᱚᱢ ᱵᱟᱯᱞᱟ ᱨᱮᱱᱟᱜ ᱠᱟᱹᱢᱤ ᱨᱮ ᱠᱷᱟᱴᱚ ᱵᱟᱲᱦᱟ ᱫᱚ ᱢᱟᱹᱡᱷᱤ ᱠᱤᱱ ᱜᱟᱯᱟᱞ ᱢᱟᱨᱟᱣ ᱢᱤᱫ ᱠᱟᱛᱮ ᱵᱟᱱᱟ ᱦᱚᱲᱟᱜ ᱨᱮᱵᱮᱱ ᱛᱮᱠᱤᱱ ᱠᱟᱹᱢᱤ ᱫᱟᱲᱮᱭᱟᱜᱼᱟ᱾ ᱚᱱᱟ ᱛᱟᱭᱚᱢ ᱵᱟᱯᱞᱟ ᱡᱚᱦᱚᱜ ᱵᱟᱸᱫᱟᱯᱚᱱ ᱚᱵᱽᱞᱤᱠ ᱜᱤᱰᱤ ᱪᱩᱢᱟᱹᱲᱟ ᱧᱩᱛᱩᱢ ᱛᱮ ᱠᱩᱲᱤ ᱜᱤᱫᱽᱨᱟᱹ ᱚᱲᱟᱜ ᱠᱷᱚᱱ ᱥᱟᱢᱟᱱ ᱠᱚ ᱠᱩᱞ ᱟᱨ ᱟᱹᱜᱩ ᱫᱚ ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ ᱫᱚ ᱵᱟᱹᱱᱩᱜᱼᱟ᱾ ᱟᱪᱪᱷᱟ, ᱱᱚᱣᱟ ᱦᱩᱭᱮᱱ ᱛᱟᱵᱚᱱᱟ ᱢᱩᱲᱩᱫ ᱠᱟᱛᱷᱟ ᱠᱚ ᱵᱟᱯᱞᱟ ᱨᱮᱱᱟᱜ᱾ ᱱᱤᱭᱟᱹ ᱫᱚ ᱛᱟᱨᱯᱚᱨᱮ ᱫᱚ ᱠᱟᱱᱟ ᱥᱟᱨ ᱥᱟᱹᱜᱩᱱ ᱵᱟᱯᱞᱟ ᱨᱮᱱᱟᱜ ᱠᱟᱹᱢᱤ ᱠᱚ᱾ ᱥᱟᱨ ᱥᱟᱹᱜᱩᱱ ᱵᱟᱯᱞᱟ ᱪᱮᱫ ᱞᱮᱠᱟ ᱠᱟᱛᱮ ᱠᱟᱹᱢᱤᱭᱟ ᱚᱱᱟᱜᱮ᱾ ᱯᱳᱭᱞᱳ ᱫᱚ ᱠᱚᱲᱟ ᱜᱤᱫᱽᱨᱟᱹ ᱮᱸᱜᱟᱛ ᱟᱯᱟᱛ ᱠᱚ ᱵᱟᱹᱦᱩ ᱠᱚ ᱪᱤᱭᱟᱹ ᱠᱚᱣᱟ ᱟᱨ ᱟᱭᱨᱮ ᱵᱟᱭᱨᱮ ᱠᱚ ᱧᱮᱞ ᱠᱚᱣᱟ᱾ ᱫᱚᱥᱟᱨ, ᱤᱱᱟᱹ ᱛᱟᱭᱚᱢ ᱫᱚ ᱟᱫᱚ ᱥᱟᱨ ᱥᱟᱹᱜᱩᱱ ᱠᱟᱛᱮ ᱧᱮᱞ ᱠᱚᱣᱟ᱾ ᱥᱟᱨ ᱥᱟᱹᱜᱩᱱ ᱧᱮᱞ ᱧᱮᱯᱮᱞ ᱫᱚ ᱨᱟᱭᱵᱟᱨᱤᱡᱟᱜ ᱟᱹᱭᱩᱨ ᱛᱮ ᱢᱟᱹᱡᱷᱤ ᱢᱚᱬᱮ ᱦᱚᱲ ᱟᱛᱮ ᱜᱮ ᱦᱩᱭᱩᱜᱼᱟ᱾ ᱥᱟᱨ ᱥᱟᱹᱜᱩᱱ ᱡᱚᱦᱚᱜ ᱜᱮ ᱴᱟᱠᱟ ᱪᱟᱞ ᱫᱚ ᱦᱩᱭᱩᱜᱼᱟ᱾ ᱴᱟᱠᱟ ᱪᱟᱞ ᱨᱮᱫᱚ 2 ᱴᱟᱠᱟ ᱠᱚ ᱪᱟᱞᱟ᱾ ᱤᱱᱟᱹ ᱛᱟᱭᱚᱢ ᱥᱟᱨ ᱥᱟᱹᱜᱩᱱ ᱠᱚ ᱧᱟᱢ ᱞᱮᱠᱷᱟᱱ ᱟᱫᱚ ᱦᱚᱨᱚᱜ ᱪᱤᱱᱦᱟᱹ ᱠᱟᱹᱢᱤ ᱠᱚ ᱠᱟᱹᱢᱤᱭᱟ᱾ ᱤᱱᱟᱹ ᱛᱟᱭᱚᱢ ᱧᱮᱞ ᱧᱮᱯᱮᱞ, ᱥᱟᱨ ᱥᱟᱹᱜᱩᱱ, ᱦᱚᱨᱚᱜ ᱪᱤᱱᱦᱟᱹ ᱮᱢᱟᱱ ᱠᱟᱹᱢᱤ ᱠᱚ ᱥᱟᱹᱛ ᱞᱮᱱᱠᱷᱟᱱ ᱟᱫᱚ ᱵᱟᱯᱞᱟ ᱠᱚ ᱱᱮᱸᱰᱟ ᱜᱚᱸᱰᱟᱭᱟ ᱟᱨ ᱵᱟᱯᱞᱟ ᱜᱤᱨᱟᱹ ᱠᱚ ᱛᱚᱞᱟ᱾ ᱵᱟᱯᱞᱟ ᱜᱤᱨᱟᱹ ᱫᱚ ᱵᱟᱱᱟᱨ ᱯᱟᱦᱴᱟ ᱢᱟᱹᱡᱷᱤ ᱠᱤᱱ ᱦᱚᱛᱮᱛᱮ ᱛᱚᱞᱚᱜᱚᱜᱼᱟ᱾ ᱤᱱᱟᱹ ᱫᱚ ᱚᱸᱰᱮ ᱪᱟᱞᱟᱣᱮᱱᱟ, ᱪᱮᱫ ᱞᱮᱠᱟ ᱠᱟᱛᱮ ᱥᱟᱹᱛᱚᱜᱼᱟ᱾ ᱱᱤᱛᱚᱜ ᱫᱚ ᱜᱚᱱᱚᱝ ᱯᱚᱱ ᱪᱟᱯᱟᱫ᱾ ᱢᱤᱫ ᱨᱮ ᱢᱮᱱᱟᱜᱼᱟ, ᱥᱟᱨ ᱥᱟᱹᱜᱩᱱ ᱵᱟᱯᱞᱟ ᱨᱮᱫᱚ ᱜᱚᱱᱚᱝ ᱯᱚᱱ ᱫᱚ ᱵᱟᱯᱞᱟ ᱦᱤᱞᱳᱜ ᱜᱮ ᱤᱛᱩᱫ ᱥᱤᱸᱫᱩᱨ ᱛᱟᱭᱚᱢ ᱵᱟᱱᱟᱨ ᱢᱟᱹᱡᱷᱤ ᱠᱤᱱ ᱢᱟᱰᱣᱟ ᱨᱮ ᱫᱩᱲᱩᱵ ᱢᱤᱫ ᱠᱟᱛᱮ ᱠᱤᱱ ᱮᱯᱮᱢ ᱪᱟᱯᱟᱞᱟ᱾ ᱫᱚᱥᱟᱨ, ᱠᱚᱸᱰᱮᱞ ᱧᱟᱯᱟᱢ ᱵᱟᱯᱞᱟ ᱨᱮᱫᱚ ᱜᱚᱱᱚᱝ ᱯᱚᱱ ᱠᱩᱲᱤ ᱯᱟᱦᱴᱟ ᱢᱟᱹᱡᱷᱤ ᱢᱚᱬᱮ ᱦᱚᱲ ᱠᱚ ᱠᱚᱲᱟ ᱚᱲᱟᱜ ᱥᱮᱱ ᱠᱟᱛᱮ ᱠᱚ ᱥᱤᱫᱤ ᱤᱫᱤᱭᱟ᱾ ᱱᱤᱛᱚᱜ ᱫᱚ ᱜᱚᱱᱚᱝ ᱨᱮᱱᱟᱜ ᱠᱟᱛᱷᱟ, ᱜᱚᱱᱚᱝ ᱯᱚᱱ ᱠᱚᱨᱮᱱᱟᱜ᱾ ᱢᱤᱫ ᱨᱮ ᱢᱮᱱᱟᱜᱼᱟ ᱡᱟᱦᱮᱨ ᱫᱟᱨᱮ 1 ᱴᱟᱠᱟ, ᱵᱟᱱᱟᱨ ᱢᱟᱹᱡᱷᱤ ᱠᱤᱱ ᱥᱚᱢᱟᱱ ᱛᱮᱠᱤᱱ ᱦᱟᱹᱴᱤᱧ ᱡᱚᱝᱟ᱾ ᱵᱟᱨ ᱨᱮ ᱢᱮᱱᱟᱜᱼᱟ ᱜᱚᱱᱚᱝ ᱴᱟᱠᱟ, ᱢᱮᱱᱟᱜᱼᱟ ᱜᱚᱱᱚᱝ ᱴᱟᱠᱟ ᱛᱤᱱᱟᱹᱜ? 3 ᱴᱟᱠᱟ, 5 ᱴᱟᱠᱟ, 7 ᱴᱟᱠᱟ ᱟᱨ 12 ᱴᱟᱠᱟ᱾ ᱵᱟᱱᱟᱨ ᱢᱟᱹᱡᱷᱤ, ᱱᱚᱣᱟ ᱨᱮ ᱵᱨᱮᱠᱮᱴ ᱨᱮ ᱢᱮᱱᱟᱜᱼᱟ, ᱵᱟᱱᱟᱨ ᱢᱟᱹᱡᱷᱤ ᱠᱤᱱ ᱜᱚᱴᱟ ᱟᱠᱟᱫ ᱞᱮᱠᱟ ᱛᱮᱜᱮ ᱮᱯᱮᱢ ᱪᱟᱯᱟᱞᱚᱜᱼᱟ᱾ ᱚᱠᱟᱴᱟᱜ ᱠᱤᱱ ᱜᱚᱴᱟ ᱟᱠᱟᱫ, ᱚᱱᱠᱟ ᱞᱮᱠᱟ ᱮᱯᱮᱢ ᱪᱟᱯᱟᱞᱚᱜᱼᱟ᱾ ᱚᱱᱟ ᱛᱟᱭᱚᱢ ᱢᱮᱱᱟᱜᱼᱟ ᱠᱷᱟᱸᱰᱟ ᱞᱩᱜᱽᱲᱤ, ᱯᱮᱭᱟ, ᱪᱮᱫ ᱪᱮᱫ? ᱵᱚᱸᱜᱟ, ᱦᱮᱲᱮ, ᱮᱸᱜᱟᱛ᱾ ᱚᱱᱟ ᱛᱟᱭᱚᱢ ᱢᱮᱱᱟᱜᱼᱟ ᱠᱷᱩᱪᱨᱟᱹ ᱠᱟᱹᱣᱰᱤ᱾ ᱠᱷᱩᱪᱨᱟᱹ ᱠᱟᱹᱣᱰᱤ ᱪᱮᱫ ᱞᱮᱠᱟ? ᱦᱤᱞᱤᱫ 4 ᱯᱚᱭᱥᱟ, ᱞᱩᱢᱛᱤ ᱵᱟᱝ, ᱦᱤᱞᱤ 8 ᱯᱚᱭᱥᱟ, ᱞᱩᱢᱛᱤ 4 ᱯᱚᱭᱥᱟ, ᱛᱤᱛᱨᱤ 3 ᱯᱚᱭᱥᱟ, ᱜᱚᱰᱮᱛ 8 ᱯᱚᱭᱥᱟ᱾ ᱤᱱᱟᱹ ᱛᱟᱭᱚᱢ ᱢᱮᱱᱟᱜᱼᱟ, ᱟᱫᱚ ᱢᱤᱦᱩ ᱢᱤᱫᱴᱟᱝ, ᱯᱮᱴᱷᱟᱲ ᱢᱤᱫᱴᱟᱝ, ᱜᱚᱱᱚᱝ ᱴᱟᱠᱟ ᱦᱟᱛᱟᱣ ᱟᱠᱟᱱ ᱞᱮᱠᱟ ᱛᱮᱠᱤᱱ ᱦᱟᱛᱟᱜᱼᱟ᱾ ᱟᱪᱪᱷᱟ, ᱡᱟᱶᱟᱭ ᱵᱚᱸᱜᱟ ᱛᱟᱞᱟ ᱞᱟᱹᱜᱤᱫ ᱵᱚᱸᱜᱟ ᱫᱷᱟᱨ ᱪᱟᱹᱰᱤ ᱢᱮᱨᱚᱢ 3 ᱴᱟᱠᱟ ᱜᱚᱱᱚᱝ ᱠᱷᱟᱱ ᱡᱟᱶᱟᱭ ᱮ ᱮᱢᱚᱜᱼᱟ, ᱟᱨ 5 ᱴᱟᱠᱟ, 7 ᱴᱟᱠᱟ, 12 ᱴᱟᱠᱟ ᱜᱚᱱᱚᱝ ᱨᱮᱫᱚ ᱪᱟᱹᱰᱤ ᱢᱮᱨᱚᱢ ᱫᱚ ᱠᱩᱲᱤ ᱯᱟᱦᱴᱟ ᱨᱮᱱ ᱠᱚ ᱨᱮᱱ ᱞᱟᱜᱟᱣ ᱠᱚᱣᱟ᱾ ᱤᱱᱟᱹ ᱛᱟᱭᱚᱢ ᱵᱟᱞᱟᱭᱟ ᱠᱚ ᱥᱟᱡᱟᱣ ᱥᱟᱯᱲᱟᱣ ᱞᱟᱹᱜᱤᱫ ᱠᱚᱲᱟ ᱚᱲᱟᱜ ᱯᱟᱦᱴᱟ ᱨᱮᱱ ᱠᱚ ᱠᱤᱭᱟᱹ ᱥᱤᱸᱫᱩᱨ ᱢᱤᱫ ᱡᱚᱲ, ᱪᱩᱰᱟᱹ ᱥᱩᱱᱩᱢ ᱢᱤᱫ ᱡᱚᱲ, ᱠᱟᱹᱨᱰᱤ ᱱᱟᱹᱠᱤᱡ ᱢᱤᱫ ᱡᱚᱲ ᱮᱢᱚᱜ ᱦᱩᱭᱩᱜ ᱛᱟᱠᱚᱣᱟ᱾ ᱟᱫᱚ ᱱᱤᱱᱟᱹᱜ ᱫᱷᱟᱹᱨᱤᱡ ᱜᱮ ᱱᱤᱭᱟᱹ ᱫᱚᱵᱚᱱ ᱚᱞ ᱟᱠᱟᱫᱼᱟ᱾